ଆଦିବାସୀ ବ୍ଲକ ଦୁର୍ଗଟିଆ ଗ୍ରାମର ସୁନ୍ଦର ମୋହନ ମାଝୀଙ୍କୁ ନ୍ୟାୟ ପ୍ରଦାନ କରାଯାଉ ଆମର ଦାବି। ଆମର ଦାବି, ଆମର ଦାବି। ଆଦିବାସୀ ସେଙ୍କେଲ ଅଭିଯାନ ଜିନ୍ଦାବାଦ। ଜିନ୍ଦାବାଦ, ଜିନ୍ଦାବାଦ। ଆଦିବାସୀ ସେଙ୍କେଲ ଅଭିଯାନ ଜିନ୍ଦାବାଦ। ଜିନ୍ଦାବାଦ, ଜିନ୍ଦାବାଦ। ପର୍ସିଜିତ୍କାରୀ ଜୀବିତ ବଙ୍ଗା ସାଲଖାନ ମୁର୍ମୁ ଜିନ୍ଦାବାଦ। ଜିନ୍ଦାବାଦ, ଜିନ୍ଦାବାଦ। ପର୍ସିଜିତ୍କାରୀ ଜୀବିତ ବଙ୍ଗା ସାଲଖାନ ମୁର୍ମୁ ଜିନ୍ଦାବାଦ। ଜିନ୍ଦାବାଦ, ଜିନ୍ଦାବାଦ। କଙ୍ଗାରୁ କୋର୍ଟ ଚଳିବ ନାହିଁ। ଚଳିବ ନାହିଁ, ଚଳିବ ନାହିଁ। କଙ୍ଗାରୁ କୋର୍ଟ ବନ୍ଦ କରାଯାଉ ଆମର ଦାବି। ଆମର ଦାବି, ଆମର ଦାବି। ଆଦିବାସୀ ଗ୍ରାମ ସମାଜର ସମ୍ବିଧାନ ଆଇନ ଲାଗୁ କରାଯାଉ ଆମର ଦାବି। ଆମର ଦାବି, ଆମର ଦାବି। ଆଦିବାସୀ ଗ୍ରାମ ସମାଜର ସମ୍ବିଧାନ ଆଇନ ଲାଗୁ କରାଯାଉ ଆମର ଦାବି। ଆମର ଦାବି, ଆମର ଦାବି। ଜଙ୍ଗଲ ରୁଲ ଚଳିବ ନାହିଁ। ଚଳିବ ନାହିଁ, ଚଳିବ। ᱤᱧ ᱦᱩᱭᱩᱜ ᱠᱟᱹᱱᱟᱹᱧ ᱱᱟᱨᱟᱱ ᱢᱩᱨᱢᱩ, ᱟᱹᱫᱤᱵᱟᱹᱥᱤ ᱥᱮᱸᱜᱮᱞ ᱚᱵᱷᱤᱡᱟᱱ ᱵᱟᱨᱤᱯᱚᱫᱟ ᱡᱳᱱᱟᱞ ᱠᱚᱢᱤᱴᱤ ᱨᱤᱱᱤᱡ ᱥᱚᱵᱷᱟᱯᱚᱛᱤ ᱟᱨ ᱳᱰᱤᱥᱟ ᱯᱨᱚᱫᱮᱥ ᱥᱮᱸᱜᱮᱞ ᱯᱟᱨᱜᱟᱱᱟ᱾ ᱛᱮᱦᱮᱧ ᱱᱚᱣᱟ ᱢᱚᱭᱩᱨᱵᱷᱚᱸᱡᱽ ᱡᱤᱞᱟ ᱨᱮᱱᱟᱜ ᱡᱟᱦᱟᱸ ᱦᱮᱰᱠᱩᱣᱟᱴᱟᱨ ᱵᱟᱨᱤᱯᱚᱫᱟ ᱨᱮ ᱛᱮᱦᱮᱧ ᱟᱹᱫᱤᱵᱟᱹᱥᱤ ᱥᱮᱸᱜᱮᱞ ᱚᱵᱷᱤᱡᱟᱱ ᱨᱤᱱᱤᱡ ᱨᱟᱥᱴᱨᱤᱭᱚ ᱟᱹᱫᱤᱵᱟᱹᱥᱤ ᱱᱮᱛᱟᱣᱟᱜ ᱱᱮᱛᱨᱩᱛᱛᱚ ᱛᱮ ᱥᱮ ᱢᱟᱨᱜᱚᱫᱚᱨᱥᱚᱱ ᱛᱮ ᱛᱮᱦᱮᱧ ᱱᱚᱰᱮ ᱡᱤᱞᱟᱯᱟᱞ ᱠᱟᱨᱡᱟᱞᱚᱭ ᱥᱟᱢᱱᱟ ᱨᱮ ᱛᱮᱦᱮᱧ ᱫᱷᱟᱨᱱᱟ ᱞᱮ ᱫᱩᱲᱩᱵ ᱟᱠᱟᱱᱟ᱾ ᱫᱩᱲᱩᱵ ᱨᱮᱱᱟᱜ ᱩᱫᱽᱫᱮᱥᱥᱚ ᱫᱚ ᱱᱚᱣᱟ ᱜᱮ ᱡᱮ ᱟᱹᱫᱤᱵᱟᱹᱥᱤ ᱥᱚᱢᱟᱡᱽ ᱠᱷᱚᱱ ᱱᱚᱣᱟ ᱠᱚᱝᱜᱟᱨᱩ ᱠᱳᱨᱴ ᱡᱟᱦᱟᱸ ᱪᱟᱞᱟᱜ ᱠᱟᱱᱟ, ᱱᱚᱣᱟ ᱵᱚᱱᱫᱚᱜ ᱢᱟ, ᱱᱚᱣᱟ ᱵᱮᱱᱚᱜ ᱢᱟ, ᱱᱚᱣᱟ ᱵᱚᱱᱫᱚᱭ ᱞᱟᱹᱜᱤᱫ ᱛᱮᱦᱮᱧ ᱱᱚᱰᱮ ᱫᱷᱟᱨᱱᱟ ᱞᱮ ᱫᱩᱲᱩᱵ ᱟᱠᱟᱱᱟ᱾ ᱟᱨ ᱱᱚᱣᱟ ᱫᱷᱟᱨᱱᱟ ᱢᱟᱫᱽᱫᱷᱚᱢ ᱛᱮ ᱛᱮᱦᱮᱧ ᱢᱚᱭᱩᱨᱵᱷᱚᱸᱡᱽ ᱡᱤᱞᱟ ᱨᱤᱱᱤᱡ ᱠᱚᱞᱮᱠᱴᱚᱨ ᱢᱟᱨᱯᱷᱚᱛ ᱛᱮ ᱵᱷᱟᱨᱚᱛ ᱨᱤᱱᱤᱡ ᱢᱚᱦᱟᱢᱚᱦᱤᱢ ᱨᱟᱥᱴᱨᱚᱯᱚᱛᱤ ᱫᱨᱚᱯᱚᱫᱤ ᱢᱩᱨᱢᱩ ᱴᱷᱮᱱ ᱟᱞᱮ ᱫᱟᱹᱵᱤ ᱥᱟᱠᱟᱢ ᱞᱮ ᱮᱢᱮᱜᱼᱟ ᱡᱮ ᱵᱷᱟᱨᱚᱛ ᱫᱤᱥᱚᱢ ᱫᱚ ᱛᱮᱦᱮᱧ ᱥᱚᱝᱵᱤᱫᱷᱟᱱ ᱛᱮ ᱪᱟᱞᱟᱜ ᱠᱟᱱᱟ ᱟᱨ ᱵᱷᱟᱨᱚᱛ ᱨᱤᱱ ᱱᱟᱜᱚᱨᱤᱠ ᱠᱚ ᱛᱮᱦᱮᱧ ᱚᱱᱟ ᱥᱚᱝᱵᱤᱫᱷᱟᱱ ᱠᱚ ᱢᱟᱱᱟᱣᱮᱫᱼᱟ ᱠᱚ, ᱯᱟᱞᱚᱱᱮᱫᱼᱟ ᱠᱚ᱾ ᱟᱨ ᱵᱷᱟᱨᱚᱛ ᱨᱤᱱ ᱱᱟᱜᱚᱨᱤᱠ ᱠᱚ ᱛᱮᱦᱮᱧ ᱱᱮᱭᱟᱭ, ᱥᱩᱨᱚᱠᱠᱷᱟ ᱟᱨ ᱚᱫᱷᱤᱠᱟᱨ ᱮᱢ ᱞᱟᱹᱜᱤᱫ ᱛᱮᱦᱮᱧ ᱠᱳᱨᱴ, ᱦᱟᱭ ᱠᱳᱨᱴ, ᱥᱩᱯᱨᱤᱢ ᱠᱳᱨᱴ ᱵᱮᱵᱚᱥᱛᱷᱟ ᱢᱮᱱᱟᱜᱼᱟ᱾ ᱱᱚᱣᱟ ᱦᱟᱭ ᱠᱳᱨᱴ, ᱠᱳᱨᱴ, ᱥᱩᱯᱨᱤᱢ ᱠᱳᱨᱴ ᱦᱚᱸ ᱛᱮᱦᱮᱧ ᱡᱚᱛᱚ ᱥᱚᱢᱟᱡᱽ, ᱡᱚᱛᱚ ᱱᱟᱜᱚᱨᱤᱠ ᱞᱟᱹᱜᱤᱫ ᱞᱟᱹᱜᱩ ᱢᱮᱱᱟᱜᱼᱟ᱾ ᱢᱮᱱᱠᱷᱟᱱ ᱟᱹᱫᱤᱵᱟᱹᱥᱤ ᱟᱹᱛᱩ ᱥᱚᱢᱟᱡᱽ ᱨᱮᱫᱚ ᱱᱤᱛ ᱦᱚᱸ ᱱᱚᱣᱟ ᱠᱳᱨᱴ, ᱦᱟᱭ ᱠᱳᱨᱴ, ᱥᱩᱯᱨᱤᱢ ᱠᱳᱨᱴ ᱵᱟᱭ ᱢᱟᱱᱟᱣᱮᱫᱼᱟ, ᱥᱚᱝᱵᱤᱫᱷᱟᱱ ᱵᱟᱭ ᱢᱟᱱᱟᱣᱮᱫᱼᱟ᱾ ᱢᱚᱱ ᱤᱪᱪᱷᱟᱹ ᱛᱮᱦᱮᱧ ᱱᱚᱣᱟ ᱠᱚᱝᱜᱟᱨᱩ ᱠᱳᱨᱴ ᱧᱩᱛᱩᱢ ᱛᱮ ᱢᱤᱫᱴᱟᱝ ᱮ ᱪᱟᱹᱞᱩ ᱟᱠᱟᱫᱼᱟ᱾ ᱱᱤᱨᱤᱦᱚ ᱟᱵᱚᱨᱤᱱ ᱦᱚᱲ ᱠᱚ ᱛᱮᱦᱮᱧ ᱥᱟᱥᱚᱱ, ᱥᱳᱥᱚᱱ, ᱚᱛᱛᱟᱪᱟᱨ, ᱚᱱᱱᱭᱟᱭ ᱩᱱᱠᱩ ᱪᱮᱛᱟᱱ ᱨᱮᱠᱚ ᱦᱩᱭᱮᱜᱼᱟ᱾ ᱢᱟᱱᱮ ᱫᱚ ᱛᱮᱦᱮᱧ ᱢᱚᱱ ᱤᱪᱪᱷᱟᱹ ᱛᱮᱦᱮᱧ ᱞᱚᱠᱷᱚ ᱞᱚᱠᱷᱚ ᱴᱟᱠᱟ ᱡᱩᱨᱤᱢᱟᱱᱟ ᱥᱟᱞᱟᱜ ᱛᱮ ᱛᱮᱦᱮᱧ ᱡᱩᱨᱤᱢᱟᱱᱟ ᱴᱟᱠᱟ ᱵᱟᱠᱚ ᱮᱢ ᱫᱟᱲᱮᱭᱟᱜ ᱠᱟᱱ ᱠᱷᱟᱱ ᱥᱟᱢᱟᱡᱤᱠ ᱵᱚᱦᱤᱥᱠᱟᱨ ᱦᱩᱭᱩᱜ ᱠᱟᱱᱟ, ᱰᱟᱸᱰᱚᱢ ᱵᱟᱨᱚᱱ ᱦᱩᱭᱩᱜ ᱠᱟᱱᱟ, ᱵᱟᱫᱮᱫ ᱠᱚᱣᱟ ᱠᱚ, ᱡᱟᱦᱟᱸ ᱠᱤ ᱟᱹᱰᱤ ᱢᱟᱨᱟᱝ ᱱᱚᱣᱟ ᱚᱱᱱᱭᱟᱭ ᱦᱩᱭᱩᱜ ᱠᱟᱱᱟ᱾ ᱟᱨ ᱱᱚᱣᱟ ᱚᱱᱱᱭᱟᱭ ᱛᱮ ᱟᱵᱚᱨᱤᱱ ᱦᱚᱲ ᱛᱮᱦᱮᱧ ᱠᱚ ᱠᱷᱨᱤᱥᱴᱟᱱᱚᱜ ᱠᱟᱱᱟ, ᱮᱴᱟᱜ ᱥᱚᱢᱟᱡᱽ ᱛᱮᱠᱚ ᱪᱟᱞᱟᱜ ᱠᱟᱱᱟ᱾ ᱚᱱᱟ ᱥᱟᱞᱟᱜ ᱛᱮ ᱰᱟᱹᱦᱱᱤ ᱧᱩᱛᱩᱢ ᱛᱮ ᱜᱚᱡ ᱜᱚᱯᱚᱡ ᱦᱩᱭᱩᱜ ᱠᱟᱱᱟ᱾ ᱟᱨ ᱱᱚᱣᱟ ᱠᱚᱝᱜᱟᱨᱩ ᱠᱳᱨᱴ ᱫᱚ ᱛᱮᱦᱮᱧ ᱟᱵᱚ ᱟᱹᱫᱤᱵᱟᱹᱥᱤ ᱥᱚᱥᱟᱥᱚᱱ ᱢᱟᱹᱡᱷᱤ ᱯᱟᱨᱜᱟᱱᱟ ᱵᱮᱵᱚᱥᱛᱷᱟ ᱨᱤᱱ ᱟᱹᱭᱩᱨᱤᱭᱟᱹ ᱠᱚ, ᱩᱱᱠᱩᱣᱟᱜ ᱱᱮᱛᱨᱩᱛᱛᱚ ᱛᱮ ᱱᱚᱣᱟ ᱯᱚᱨᱤᱪᱟᱞᱚᱱᱟᱜ ᱠᱟᱱᱟ᱾ ᱚᱱᱟᱛᱮ ᱱᱩᱠᱩ ᱥᱚᱥᱟᱥᱚᱱ ᱵᱮᱵᱚᱥᱛᱷᱟ ᱨᱤᱱ ᱯᱨᱚᱢᱩᱠᱷ ᱠᱚᱦᱚᱸ ᱛᱮᱦᱮᱧ ᱥᱚᱝᱵᱤᱫᱷᱟᱱ, ᱟᱹᱭᱤᱱ, ᱜᱚᱱᱚᱛᱚᱱᱛᱨᱚ ᱵᱮᱵᱚᱥᱛᱷᱟ ᱵᱟᱠᱚ ᱵᱩᱡᱷᱟᱹᱣᱮᱫᱼᱟ, ᱵᱟᱠᱚ ᱵᱟᱲᱟᱭᱟ᱾ ᱥᱟᱞᱟᱜ ᱛᱮ ᱯᱨᱚᱛᱮᱠ ᱟᱵᱚᱨᱤᱱ ᱦᱚᱲ ᱠᱚᱣᱟᱜ ᱢᱟᱱᱚᱵ ᱚᱫᱷᱤᱠᱟᱨ ᱟᱨ ᱢᱳᱣᱞᱤᱠ ᱚᱫᱷᱤᱠᱟᱨ ᱠᱚ ᱜᱚᱡᱮᱜᱼᱟ᱾ ᱚᱱᱟᱛᱮ ᱛᱮᱦᱮᱧ ᱱᱚᱣᱟ ᱥᱚᱥᱟᱥᱚᱱ ᱵᱮᱵᱚᱥᱛᱷᱟ ᱦᱚᱸ, ᱵᱮᱵᱚᱥᱛᱷᱟ ᱫᱚ ᱴᱷᱤᱠ ᱜᱮᱭᱟ, ᱢᱮᱱᱠᱷᱟᱱ ᱱᱩᱠᱩ ᱡᱟᱦᱟᱸ ᱟᱹᱭᱩᱨᱤᱭᱟᱹ ᱠᱚ ᱱᱚᱣᱟ ᱥᱚᱝᱵᱤᱫᱷᱟᱱ ᱵᱤᱨᱳᱫᱷᱤ ᱠᱚ ᱠᱟᱹᱢᱤ ᱠᱟᱱᱟ, ᱢᱟᱱᱮ ᱠᱨᱤᱢᱤᱱᱟᱞ ᱠᱚ ᱠᱟᱹᱢᱤ ᱠᱟᱱᱟ, ᱱᱚᱣᱟ ᱞᱟᱹᱜᱤᱫ ᱛᱮᱦᱮᱧ ᱟᱵᱚ ᱱᱚᱣᱟ ᱫᱷᱟᱨᱱᱟ ᱫᱚᱵᱚᱱ ᱫᱩᱲᱩᱵ ᱟᱠᱟᱱᱟ᱾ ᱟᱫᱚ ᱛᱮᱦᱮᱧ ᱢᱚᱦᱟᱢᱩᱦᱤᱢ ᱨᱟᱥᱴᱨᱚᱯᱚᱛᱤ ᱫᱨᱚᱯᱚᱫᱤ ᱢᱩᱨᱢᱩ ᱱᱚᱣᱟ ᱦᱚᱸᱵᱚᱱ ᱞᱟᱹᱭᱟᱭ ᱠᱟᱱᱟ, ᱱᱚᱣᱟ ᱟᱹᱫᱤᱵᱟᱹᱥᱤᱭᱟᱜ ᱡᱟᱦᱟᱸ ᱥᱚᱝᱵᱤᱫᱷᱟᱱ ᱵᱤᱨᱳᱫᱷᱤ ᱠᱟᱹᱢᱤ ᱦᱚᱨᱟᱛᱮ ᱛᱮᱦᱮᱧ ᱱᱚᱣᱟ ᱢᱚᱭᱩᱨᱵᱷᱚᱸᱡᱽ ᱡᱤᱞᱟ ᱨᱤᱱ ᱡᱤᱞᱟ ᱯᱨᱚᱥᱟᱥᱚᱱ ᱦᱚᱸ ᱱᱚᱣᱟ ᱠᱚᱝᱜᱟᱨᱩ ᱠᱳᱨᱴ ᱥᱟᱢᱟᱝ ᱨᱮᱠᱚ ᱯᱷᱮᱞᱚᱜ ᱠᱟᱱᱟ᱾ ᱱᱚᱣᱟ ᱛᱮᱦᱮᱧ ᱵᱟᱭ ᱠᱟᱹᱢᱤ ᱠᱟᱱᱟ᱾ ᱱᱚᱣᱟ ᱪᱮᱛᱟᱱ ᱨᱮ ᱛᱩᱨᱟᱹᱛ ᱨᱟᱥᱴᱨᱚᱯᱚᱛᱤ ᱥᱮᱫ ᱠᱷᱚᱱ ᱠᱟᱨᱡᱟᱱᱩᱥᱴᱷᱟᱱ ᱦᱩᱭᱩᱜ ᱢᱟ, ᱢᱮᱱᱫᱚ ᱱᱚᱣᱟ ᱠᱚᱝᱜᱟᱨᱩ ᱠᱳᱨᱴ ᱵᱚᱱᱫᱚᱜ ᱫᱚᱨᱠᱟᱨ᱾ ᱱᱚᱜᱼᱚᱭ ᱡᱮ ᱛᱮᱦᱮᱧ ᱠᱤᱪᱷᱩ ᱫᱤᱱ ᱞᱟᱛᱟᱨ ᱨᱮ ᱟᱵᱚᱣᱟᱜ ᱱᱚᱣᱟ ᱠᱚᱝᱜᱟᱨᱩ ᱠᱳᱨᱴ ᱛᱮ ᱢᱤᱫᱴᱟᱝ ᱰᱟᱹᱱ ᱧᱩᱛᱩᱢ ᱛᱮ ᱫᱳᱥ ᱠᱟᱛᱮ, ᱰᱟᱹᱱ ᱥᱚᱱᱫᱮᱦᱚ ᱠᱟᱛᱮ ᱡᱟᱦᱟᱸ 25,000 ᱴᱟᱠᱟ ᱩᱱᱤ ᱠᱚ ᱡᱩᱨᱤᱢᱟᱱᱟ ᱞᱮᱫᱮᱭᱟ, ᱚᱱᱟ ᱡᱩᱨᱤᱢᱟᱱᱟ ᱴᱟᱠᱟ ᱩᱱᱤ ᱵᱟᱭ ᱮᱢ ᱞᱮᱫ ᱛᱮ ᱩᱱᱤ ᱛᱮᱦᱮᱧ ᱠᱚ ᱵᱟᱫ ᱠᱮᱫᱮᱭᱟ, ᱵᱟᱨᱚᱱ ᱠᱮᱫᱮᱭᱟ ᱠᱚ᱾ ᱟᱨ ᱩᱱᱤ ᱵᱟᱨᱚᱱ ᱯᱚᱨᱤᱵᱟᱨᱤᱡ ᱪᱟᱞᱟᱣᱮᱱ 23 ᱱᱚᱵᱷᱮᱢᱵᱚᱨ ᱨᱮ ᱟᱡᱤᱡ ᱚᱲᱟᱜ ᱦᱚᱲᱮ ᱜᱚᱡ ᱮᱱᱟ᱾ ᱢᱮᱱᱠᱷᱟᱱ ᱩᱱᱤ ᱜᱚᱡ ᱦᱚᱲᱢᱚ ᱦᱚᱸ ᱛᱮᱦᱮᱧ ᱚᱱᱟ ᱠᱚᱝᱜᱟᱨᱩ ᱠᱳᱨᱴ ᱛᱮ ᱵᱟᱠᱚ ᱛᱚᱯᱟ ᱦᱚᱪᱚᱣᱟᱫᱮᱭᱟ᱾ ᱜᱚᱡ ᱦᱚᱲᱢᱚ ᱦᱚᱸ ᱛᱮᱦᱮᱧ ᱵᱟᱠᱚ ᱟᱲᱟᱜᱟᱜ ᱱᱟ᱾ ᱜᱚᱡ ᱦᱚᱲᱢᱚ ᱪᱮᱛᱟᱱ ᱨᱮᱦᱚᱸ ᱛᱮᱦᱮᱧ 25,000 ᱴᱟᱠᱟ ᱠᱚ ᱠᱚᱭ ᱞᱮᱫᱮᱭᱟ᱾ ᱢᱮᱱᱠᱷᱟᱱ ᱩᱱᱤ ᱜᱚᱨᱤᱵ ᱯᱚᱨᱤᱵᱟᱨ ᱚᱠᱟ ᱠᱷᱚᱱᱮ ᱮᱢᱟ? ᱵᱟᱭ ᱮᱢ ᱫᱟᱲᱮᱭᱟᱜ ᱠᱷᱟᱱ ᱫᱚ 30 ᱜᱷᱚᱱᱴᱟ ᱚᱱᱟ ᱥᱚᱵᱚ ᱠᱚ ᱟᱠᱚᱴ ᱠᱮᱜᱼᱟ, ᱡᱟᱦᱟᱸ ᱯᱷᱚᱞ ᱨᱮ ᱯᱩᱞᱤᱥ ᱯᱨᱚᱥᱟᱥᱚᱱ ᱵᱟᱴᱟᱞᱤᱭᱚᱱ ᱯᱷᱳᱨᱥ ᱜᱚᱲᱚ ᱛᱮ ᱚᱱᱟ ᱥᱚᱵᱚ ᱫᱚ ᱚᱵᱚᱥᱥᱚ ᱛᱚᱯᱟ ᱟᱠᱟᱱᱟ᱾ ᱢᱮᱱᱠᱷᱟᱱ ᱩᱱᱤ ᱯᱚᱨᱤᱵᱟᱨ ᱫᱚ ᱱᱤᱛ ᱦᱚᱸ ᱟᱡᱟᱜ ᱪᱮᱫ ᱦᱚᱸ ᱛᱮᱦᱮᱧ ᱥᱟᱢᱟᱡᱤᱠ ᱠᱟᱹᱢᱤ ᱵᱟᱭ ᱦᱩᱭ ᱟᱠᱟᱱᱟ᱾ ᱢᱟᱱᱮ ᱱᱚᱜᱼᱚ ᱱᱚᱝᱠᱟᱱ ᱚᱱᱱᱭᱟᱭ ᱚᱛᱛᱟᱪᱟᱨ ᱛᱮᱦᱮᱧ ᱟᱵᱚᱣᱟᱜ ᱥᱚᱢᱟᱡᱽ ᱨᱮ ᱪᱟᱞᱟᱜ ᱠᱟᱱᱟ᱾ ᱟᱵᱚᱨᱤᱱ ᱦᱚᱲ ᱟᱵᱚ ᱛᱮᱜᱮ ᱵᱚ ᱥᱳᱥᱚᱱᱮᱫ ᱠᱚᱣᱟ᱾ ᱢᱟᱱᱮ ᱥᱚᱥᱟᱥᱚᱱ ᱵᱮᱵᱚᱥᱛᱷᱟ ᱫᱚ ᱱᱤᱛᱚᱜ ᱥᱚᱥᱳᱥᱚᱱ ᱨᱮ ᱯᱚᱨᱤᱱᱚᱛ ᱟᱠᱟᱱᱟ᱾ ᱚᱱᱟᱛᱮ ᱱᱚᱣᱟ ᱥᱚᱥᱟᱥᱚᱱ ᱵᱮᱵᱚᱥᱛᱷᱟ ᱨᱮᱦᱚᱸ ᱛᱮᱦᱮᱧ ᱥᱚᱝᱵᱤᱫᱷᱟᱱ, ᱟᱹᱭᱤᱱ ᱟᱨ ᱜᱚᱱᱚᱛᱚᱱᱛᱨᱚ ᱞᱟᱹᱜᱩᱜ ᱢᱟ, ᱱᱚᱣᱟ ᱦᱚᱸ ᱛᱮᱦᱮᱧ ᱨᱟᱥᱴᱨᱚᱯᱚᱛᱤ ᱴᱷᱮᱱ ᱵᱚ ᱰᱤᱢᱟᱱᱰᱮᱜᱼᱟ᱾ ᱟᱫᱚ ᱛᱮᱦᱮᱧ ᱱᱚᱣᱟ ᱰᱤᱢᱟᱱᱰ ᱡᱩᱫᱤ ᱵᱟᱭ ᱟᱸᱡᱚᱢᱟ, ᱮᱱᱠᱷᱟᱱ ᱦᱤᱡᱩᱜ ᱠᱟᱱ ᱫᱤᱱ ᱨᱮ ᱟᱵᱚ ᱟᱹᱫᱤᱵᱟᱹᱥᱤ ᱥᱮᱸᱜᱮᱞ ᱚᱵᱷᱤᱡᱟᱱ ᱥᱮᱫ ᱠᱷᱚᱱ ᱥᱟᱞᱠᱷᱟᱱ ᱢᱩᱨᱢᱩᱣᱟᱜ ᱱᱮᱛᱨᱩᱛᱛᱚ ᱛᱮ ᱯᱩᱨᱟᱹ ᱥᱟᱛ ᱨᱟᱡᱽ ᱨᱮ ᱛᱮᱦᱮᱧ ᱱᱚᱣᱟ ᱟᱱᱫᱳᱞᱚᱱ ᱡᱟᱹᱨᱤ ᱛᱟᱦᱮᱱᱟ᱾ ᱟᱨ ᱱᱤᱛᱚᱜ ᱫᱚ ᱦᱟᱭ ᱠᱳᱨᱴ, ᱥᱩᱯᱨᱤᱢ ᱠᱳᱨᱴ ᱪᱟᱞᱟᱜ ᱞᱟᱹᱜᱤᱫ ᱦᱚᱸ ᱟᱹᱫᱤᱵᱟᱹᱥᱤ ᱥᱮᱸᱜᱮᱞ ᱚᱵᱷᱤᱡᱟᱱ ᱡᱟᱸᱜᱟᱭ ᱛᱟᱲᱟᱢ ᱟᱠᱟᱫᱼᱟ᱾ ᱟᱨ ᱩᱱᱤ ᱯᱤᱲᱤᱛ ᱯᱚᱨᱤᱵᱟᱨ ᱟᱹᱰᱤ ᱩᱥᱟᱹᱨᱟ ᱛᱮᱦᱮᱧ ᱱᱮᱭᱟᱭ ᱥᱩᱨᱚᱠᱠᱷᱟᱭ ᱧᱟᱢ ᱢᱟ, ᱟᱡᱟᱜ ᱵᱷᱟᱸᱰᱟᱱ ᱠᱟᱹᱢᱤ ᱯᱨᱚᱥᱟᱥᱚᱱ ᱥᱮᱫ ᱠᱷᱚᱱ ᱛᱩᱨᱟᱹᱛ ᱦᱩᱭᱩᱜ ᱢᱟ᱾ ᱟᱨ ᱵᱟᱝᱠᱷᱟᱱ ᱯᱨᱚᱥᱟᱥᱚᱱ ᱦᱚᱸ ᱛᱮᱦᱮᱧ ᱱᱚᱣᱟ ᱠᱚᱝᱜᱟᱨᱩ ᱠᱳᱨᱴ ᱥᱟᱢᱟᱝ ᱨᱮᱫᱚ ᱵᱮᱠᱟᱨ ᱠᱚ ᱯᱨᱚᱢᱟᱬ ᱟᱠᱟᱱᱟ ᱟᱨ ᱠᱚ ᱛᱮᱦᱮᱧ ᱠᱚ ᱵᱮᱠᱟᱨᱚᱜᱼᱟ᱾ ᱱᱚᱣᱟ ᱪᱮᱛᱟᱱ ᱨᱮᱦᱚᱸ ᱟᱹᱫᱤᱵᱟᱹᱥᱤ ᱥᱮᱸᱜᱮᱞ ᱚᱵᱷᱤᱡᱟᱱᱮ ᱟᱱᱫᱳᱞᱚᱱᱮ ᱥᱟᱯᱲᱟᱣᱟ᱾ ᱡᱚᱦᱟᱨ᱾ ᱜᱚᱢᱠᱮ, ᱟᱵᱚᱣᱟᱜ ᱵᱮᱵᱚᱥᱛᱷᱟ ᱞᱮᱠᱟᱛᱮ ᱥᱚᱝᱵᱤᱫᱷᱟᱱᱮ ᱢᱟᱱᱟᱣ ᱵᱟᱛᱟᱣ ᱪᱮ ᱵᱟᱝ? ᱢᱟᱱᱟᱣ ᱵᱟᱛᱟᱣ ᱦᱚᱪᱚᱭ ᱥᱮ ᱵᱟᱝ? ᱟᱵᱚ ᱫᱚ ᱛᱮᱦᱮᱧ ᱵᱚᱱ ᱢᱮᱱᱮᱫᱼᱟ, ᱟᱵᱚᱣᱟᱜ ᱡᱟᱦᱟᱸ ᱵᱮᱵᱚᱥᱛᱷᱟ ᱢᱮᱱᱟᱜᱼᱟ, ᱟᱹᱰᱤ ᱵᱮᱥ ᱵᱮᱵᱚᱥᱛᱷᱟ ᱠᱟᱱᱟ, ᱡᱟᱦᱟᱸ ᱢᱟᱹᱡᱷᱤ ᱯᱟᱨᱜᱟᱱᱟ ᱵᱮᱵᱚᱥᱛᱷᱟ᱾ ᱱᱚᱣᱟ ᱵᱮᱵᱚᱥᱛᱷᱟ ᱫᱚ ᱦᱩᱱᱟᱹᱝ ᱟᱵᱚ ᱥᱚᱢᱟᱡᱽ ᱨᱮ ᱥᱩᱠ, ᱥᱟᱱᱛᱤ ᱟᱨ ᱱᱮᱭᱟᱭ ᱟᱵᱚᱨᱤᱱ ᱦᱚᱲ ᱮᱢ ᱠᱟᱛᱮ, ᱥᱩᱞᱩᱠ ᱨᱮ ᱫᱚᱦᱚ ᱠᱟᱛᱮ, ᱡᱩᱢᱤᱫ ᱨᱮ ᱫᱚᱦᱚ ᱠᱮᱠᱚᱣᱟᱭ᱾ ᱚᱱᱟ ᱠᱟᱱᱟ ᱦᱩᱛᱠᱟᱹᱢ ᱢᱟᱹᱡᱷᱤ ᱯᱟᱨᱜᱟᱱᱟ ᱵᱮᱵᱚᱥᱛᱷᱟ ᱦᱟᱜ ᱠᱟᱹᱢᱤ ᱫᱚ᱾ ᱢᱮᱱᱠᱷᱟᱱ ᱱᱚᱣᱟ ᱢᱟᱹᱡᱷᱤ ᱯᱟᱨᱜᱟᱱᱟ ᱵᱮᱵᱚᱥᱛᱷᱟ ᱫᱚ ᱱᱤᱛᱚᱜ ᱜᱩᱱᱰᱟ ᱨᱟᱡᱽ ᱮ ᱠᱟᱹᱢᱤ ᱠᱟᱱᱟ, ᱰᱟᱠᱟᱭᱚᱛᱤ ᱠᱟᱹᱢᱤ ᱠᱟᱱᱟ, ᱠᱨᱤᱢᱤᱱᱟᱞ ᱞᱮᱠᱟᱭ ᱠᱟᱹᱢᱤ ᱠᱟᱱᱟ, ᱡᱟᱦᱟᱸ ᱠᱤ ᱟᱵᱚᱨᱤᱱ ᱦᱚᱲᱮ ᱥᱳᱥᱚᱱᱮᱫ ᱠᱚᱣᱟ᱾ ᱚᱱᱟᱛᱮ ᱛᱮᱦᱮᱧ ᱵᱩᱡᱷᱟᱹᱜ ᱠᱟᱱᱟ ᱡᱮ ᱟᱵᱚᱣᱟᱜ ᱱᱚᱣᱟ ᱥᱚᱥᱟᱥᱚᱱ ᱵᱮᱵᱚᱥᱛᱷᱟ ᱫᱚ ᱥᱚᱝᱵᱤᱫᱷᱟᱱ, ᱟᱹᱭᱤᱱ, ᱜᱚᱱᱚᱛᱚᱱᱛᱨᱚ ᱟᱨ ᱱᱚᱣᱟ ᱠᱳᱨᱴ, ᱦᱟᱭ ᱠᱳᱨᱴ, ᱥᱩᱯᱨᱤᱢ ᱠᱳᱨᱴ ᱵᱟᱭ ᱢᱟᱱᱟᱣᱮᱫᱼᱟ᱾ ᱢᱮᱱᱠᱷᱟᱱ ᱟᱵᱚ ᱵᱚ ᱟᱥᱚᱜ ᱠᱟᱱᱟ, ᱱᱮᱦᱚᱨᱚᱜ ᱠᱟᱱᱟ ᱵᱚ, ᱟᱵᱚᱣᱟᱜ ᱵᱮᱵᱚᱥᱛᱷᱟ ᱟᱹᱰᱤ ᱵᱮᱥᱟ, ᱟᱹᱰᱤ ᱢᱟᱨᱮ ᱵᱮᱵᱚᱥᱛᱷᱟ ᱠᱟᱱ ᱛᱟᱵᱚᱱᱟ᱾ ᱢᱮᱱᱠᱷᱟᱱ ᱵᱷᱟᱨᱚᱛ ᱫᱤᱥᱚᱢ ᱨᱮᱫᱚ ᱱᱤᱛᱚᱜ ᱥᱚᱝᱵᱤᱫᱷᱟᱱ ᱛᱮ ᱪᱟᱞᱟᱜ ᱠᱟᱱᱟ᱾ ᱥᱚᱝᱵᱤᱫᱷᱟᱱ ᱨᱮᱱᱟᱜ ᱟᱹᱭᱤᱱ ᱠᱟᱹᱱᱩᱱ ᱵᱚ ᱢᱟᱱᱟᱣ ᱵᱟᱛᱟᱣ ᱠᱟᱛᱮ ᱟᱵᱚᱨᱤᱱ ᱦᱚᱲ ᱥᱩᱠ ᱨᱮ, ᱥᱟᱱᱛᱤ ᱨᱮ, ᱥᱩᱞᱩᱠ ᱨᱮ, ᱱᱤᱨᱟᱹᱭ ᱨᱮ ᱫᱚᱦᱚ ᱠᱟᱛᱮ ᱟᱵᱚ ᱪᱮᱫ ᱞᱮᱠᱟᱨᱮ ᱟᱵᱚ ᱵᱚ ᱡᱩᱢᱤᱫᱚᱜᱼᱟ, ᱦᱟᱥᱟ ᱵᱷᱟᱥᱟ, ᱡᱟᱹᱛᱤ, ᱫᱷᱚᱨᱚᱢ, ᱨᱳᱡᱽᱜᱟᱨ, ᱪᱟᱥᱵᱟᱥ, ᱫᱷᱚᱨᱚᱢ ᱠᱳᱰ ᱠᱚᱵᱚ ᱵᱟᱧᱪᱟᱣᱟ, ᱱᱚᱣᱟ ᱛᱮᱦᱮᱧ ᱟᱵᱚ ᱵᱚᱱ ᱠᱟᱹᱢᱤ ᱢᱟ᱾ ᱱᱚᱣᱟ ᱜᱮ ᱛᱮᱦᱮᱧ ᱟᱹᱫᱤᱵᱟᱹᱥᱤ ᱥᱮᱸᱜᱮᱞ ᱚᱵᱷᱤᱡᱟᱱ ᱟᱨ ᱥᱟᱱᱛᱟᱲᱤ ᱯᱟᱹᱨᱥᱤ ᱡᱤᱛᱠᱟᱹᱨᱤᱭᱟᱹ ᱥᱟᱞᱠᱷᱟᱱ ᱢᱩᱨᱢᱩ ᱥᱮᱫ ᱠᱷᱚᱱ ᱟᱨᱫᱟᱥ ᱟᱨ ᱱᱮᱦᱚᱨ ᱛᱟᱦᱮᱱ ᱠᱟᱱᱟ᱾ ᱡᱟᱦᱟᱸ ᱰᱟᱸᱰᱚᱢ ᱠᱟᱛᱷᱟ ᱵᱤᱱ ᱢᱮᱱᱮᱫᱼᱟ, ᱡᱟᱦᱟᱸ ᱰᱟᱸᱰᱚᱢ ᱴᱟᱠᱟ ᱫᱚ ᱥᱚᱢᱟᱡᱽ ᱨᱮ ᱪᱮᱫ ᱠᱟᱹᱢᱤ ᱨᱮ ᱞᱟᱜᱟᱜ ᱠᱟᱱᱟ ᱱᱚᱣᱟ ᱠᱚᱫᱚ? ᱯᱩᱭᱞᱩ ᱫᱚ ᱛᱮᱦᱮᱧ ᱟᱹᱫᱤᱵᱟᱹᱥᱤ ᱥᱮᱸᱜᱮᱞ ᱚᱵᱷᱤᱡᱟᱱ ᱥᱟᱞᱠᱷᱟᱱ ᱢᱩᱨᱢᱩ ᱥᱮᱫ ᱠᱷᱚᱱ ᱟᱵᱚ ᱱᱚᱣᱟ ᱵᱚᱱ ᱯᱨᱚᱪᱟᱨᱮᱜᱼᱟ, ᱟᱵᱚᱨᱮᱱ ᱦᱚᱲ ᱵᱚ ᱪᱮᱸᱜᱷᱟ ᱪᱮᱛᱱᱟᱭᱮᱫ ᱠᱚᱣᱟ, ᱢᱟᱹᱡᱷᱤ ᱯᱟᱨᱜᱟᱱᱟ ᱟᱵᱚᱨᱮᱱ ᱵᱚ ᱥᱚᱪᱮᱛᱚᱱᱮᱫ ᱠᱚᱣᱟ ᱡᱮ ᱛᱮᱦᱮᱧ ᱟᱵᱚᱣᱟᱜ ᱥᱚᱥᱟᱥᱚᱱ ᱵᱮᱵᱚᱥᱛᱷᱟ, ᱡᱟᱦᱟᱸ ᱢᱚᱱᱚ ᱤᱪᱪᱷᱟᱹ ᱰᱟᱸᱰᱚᱢ ᱠᱟᱛᱮ ᱵᱟᱨᱚᱱ, ᱱᱚᱣᱟ ᱨᱮᱱᱟᱜ ᱚᱫᱷᱤᱠᱟᱨ ᱚᱠᱚᱭᱮ ᱮᱢᱟᱫ ᱵᱚᱱᱟ? ᱢᱟᱥᱮ ᱱᱚᱣᱟ ᱨᱮᱱᱟᱜ ᱯᱨᱚᱢᱟᱬ ᱵᱚ ᱫᱮᱠᱷᱟᱣ ᱢᱟ᱾ ᱢᱮᱱᱠᱷᱟᱱ ᱛᱮᱦᱮᱧ ᱱᱚᱣᱟ ᱛᱮᱦᱮᱧ ᱵᱮᱱᱮᱭᱟᱭ ᱡᱟᱦᱟᱸ ᱵᱚ ᱠᱟᱹᱢᱤ ᱠᱟᱱᱟ, ᱱᱚᱜᱼᱚᱭ ᱡᱮ ᱮᱴᱟᱜ ᱥᱚᱢᱟᱡᱽ ᱨᱮᱦᱚᱸ ᱥᱚᱢᱟᱡᱽ ᱧᱩᱛᱩᱢ ᱛᱮ ᱟᱠᱚ ᱢᱤᱫᱴᱟᱝ ᱡᱟᱦᱟᱸ ᱯᱚᱨᱚᱢᱯᱚᱨᱟ ᱧᱩᱛᱩᱢ ᱛᱮ ᱱᱚᱜᱼᱚᱭ ᱛᱤᱱ ᱛᱟᱞᱟᱠ ᱛᱟᱦᱮᱸ ᱠᱟᱱᱟ, ᱥᱚᱛᱤᱫᱟᱦᱚ ᱯᱨᱚᱛᱷᱟ ᱛᱟᱦᱮᱸ ᱠᱟᱱᱟ, ᱵᱟᱞᱞᱚ ᱵᱤᱵᱟᱦᱚ ᱛᱟᱦᱮᱸ ᱠᱟᱱᱟ, ᱟᱨ ᱦᱚᱲ ᱵᱚᱸᱜᱟ ᱦᱚᱸ ᱢᱤᱫᱴᱟᱝ ᱛᱮᱦᱮᱧ ᱯᱚᱨᱚᱢᱯᱚᱨᱟ ᱛᱟᱦᱮᱸ ᱠᱟᱱᱟ᱾ ᱚᱱᱠᱟᱱᱟᱜ ᱵᱮᱵᱚᱥᱛᱷᱟ ᱠᱚ ᱥᱩᱫᱷᱟᱹᱨ ᱟᱠᱟᱫᱼᱟ᱾ ᱱᱤᱛᱚᱜ ᱩᱱᱠᱩ ᱛᱟᱞᱟᱨᱮ ᱡᱩᱢᱤᱫ ᱠᱟᱛᱮ ᱥᱚᱝᱵᱤᱫᱷᱟᱱ ᱟᱫᱷᱟᱨ ᱛᱮ ᱛᱟᱲᱟᱢ ᱠᱟᱛᱮ ᱩᱱᱠᱩ ᱠᱚ ᱞᱟᱦᱟ ᱟᱠᱟᱱᱟ᱾ ᱢᱮᱱᱠᱷᱟᱱ ᱛᱮᱦᱮᱧ ᱟᱵᱚ ᱡᱮ ᱱᱚᱜᱼᱚᱭ ᱢᱚᱱᱚ ᱤᱪᱪᱷᱟᱹ ᱡᱩᱨᱤᱢᱟᱱᱟ, ᱰᱟᱸᱰᱚᱢ, ᱵᱟᱨᱚᱱ, ᱰᱟᱹᱱ ᱯᱟᱱᱛᱮ, ᱦᱤᱸᱥᱟᱹ ᱥᱩᱭᱟᱹ, ᱢᱚᱦᱤᱞᱟ ᱵᱤᱨᱳᱫᱷᱤ ᱢᱟᱱᱚᱥᱤᱠᱚᱛᱟ ᱠᱚᱵᱚᱱ ᱠᱟᱹᱢᱤ ᱠᱟᱱᱟ, ᱱᱚᱣᱟ ᱫᱚ, ᱱᱚᱣᱟ ᱟᱵᱚᱣᱟᱜ ᱥᱚᱥᱟᱥᱚᱱ ᱵᱮᱵᱚᱥᱛᱷᱟ ᱚᱠᱚᱭ ᱯᱟᱨᱢᱤᱥᱚᱱᱮ ᱮᱢ ᱟᱠᱟᱫᱼᱟ? ᱢᱮᱱᱠᱷᱟᱱ ᱛᱮᱦᱮᱧ ᱱᱚᱣᱟ ᱫᱚ ᱚᱱᱱᱭᱟᱭ ᱪᱟᱞᱟᱜ ᱠᱟᱱᱟ᱾ ᱟᱫᱚ ᱱᱚᱜᱼᱚᱭ ᱡᱮ ᱛᱮᱦᱮᱧ ᱞᱚᱠᱠᱷᱚ ᱞᱚᱠᱠᱷᱚ ᱴᱟᱠᱟ ᱡᱟᱦᱟᱸ ᱟᱵᱚᱣᱟᱜ ᱥᱚᱥᱟᱥᱚᱱ ᱵᱮᱵᱚᱥᱛᱷᱟ ᱛᱮ ᱡᱩᱨᱤᱢᱟᱱᱟᱜ ᱠᱟᱱᱟ ᱢᱟᱹᱡᱷᱤ ᱯᱟᱨᱜᱟᱱᱟ ᱦᱚᱛᱮᱛᱮ, ᱱᱚᱣᱟ ᱴᱟᱠᱟ ᱫᱚ ᱛᱮᱦᱮᱧ ᱪᱮᱫ ᱠᱟᱹᱢᱤ ᱨᱮᱦᱚᱸ ᱵᱟᱭ ᱞᱟᱜᱟᱜ ᱠᱟᱱᱟ᱾ ᱚᱠᱟ ᱥᱟᱶᱛᱟ ᱞᱟᱹᱜᱤᱫ ᱥᱮ ᱚᱠᱟ ᱫᱷᱚᱨᱚᱢ ᱞᱟᱹᱜᱤᱫ ᱥᱮ ᱚᱠᱚᱭᱟᱜ ᱦᱚᱲ ᱩᱯᱠᱟᱹᱨ ᱞᱟᱹᱜᱤᱫ ᱵᱟᱭ ᱠᱟᱹᱢᱤᱜ ᱠᱟᱱᱟ, ᱵᱟᱭ ᱪᱟᱞᱟᱜ ᱠᱟᱱᱟ, ᱵᱟᱭ ᱞᱟᱜᱟᱜ ᱠᱟᱱᱟ ᱱᱚᱣᱟ ᱡᱩᱨᱤᱢᱟᱱᱟ ᱴᱟᱠᱟ ᱫᱚ᱾ ᱱᱚᱣᱟ ᱫᱚ ᱛᱮᱦᱮᱧ ᱡᱚᱢ ᱧᱩ ᱯᱤᱥᱴᱤ ᱢᱟᱹᱨᱩᱵ ᱛᱮ ᱪᱟᱵᱟᱜ ᱠᱟᱱᱟ᱾ ᱮᱱᱮᱡ ᱥᱮᱨᱮᱧ ᱨᱟᱹᱥᱠᱟᱹ ᱨᱚᱢᱚᱡᱽ ᱛᱮ ᱢᱤᱫᱴᱟᱝ ᱱᱤᱨᱤᱦᱚ ᱦᱚᱲ ᱡᱩᱨᱤᱢᱟᱱᱟ ᱠᱟᱛᱮ ᱚᱱᱟ ᱴᱟᱠᱟ ᱵᱚ ᱡᱚᱢ ᱜᱤᱰᱤ ᱠᱟᱜ ᱠᱟᱱᱟ᱾ ᱚᱱᱟᱛᱮ ᱱᱚᱣᱟ ᱫᱚ ᱟᱹᱰᱤ ᱜᱷᱳᱨ ᱚᱱᱱᱭᱟᱭ ᱜᱮ ᱦᱩᱭᱩᱜ ᱠᱟᱱᱟ᱾ ᱱᱚᱣᱟ ᱜᱮ ᱛᱮᱦᱮᱧ ᱟᱵᱚ ᱰᱟᱸᱰᱚᱢ ᱴᱟᱠᱟ ᱨᱮᱱᱟᱜ ᱵᱮᱠᱟᱨ ᱟᱵᱚ ᱵᱚ ᱵᱮᱵᱷᱟᱨᱮᱜᱼᱟ᱾ ᱚᱱᱟᱛᱮ ᱱᱚᱣᱟ ᱰᱟᱸᱰᱚᱢ ᱠᱚᱫᱚ ᱵᱚᱱᱫᱚᱜ ᱫᱚᱨᱠᱟᱨ᱾ ᱚᱠᱚᱭ ᱦᱚᱸ ᱱᱚᱣᱟ ᱨᱮᱱᱟᱜ ᱚᱫᱷᱤᱠᱟᱨ ᱵᱟᱠᱚ ᱮᱢ ᱟᱠᱟᱣᱟᱫ ᱵᱚᱱᱟ᱾ ᱡᱚᱦᱟᱨ᱾ ᱜᱚᱢᱠᱮ, ᱥᱳᱥᱟᱞ ᱢᱤᱰᱤᱭᱟ ᱨᱮ ᱢᱤᱫᱴᱟᱝ ᱠᱟᱛᱷᱟ ᱦᱩᱭᱩᱜ ᱠᱟᱱᱟ ᱡᱮ ᱦᱟᱺᱰᱤ ᱪᱮᱫᱟᱜ ᱯᱮ ᱵᱚᱱᱫᱚᱭᱮᱫᱟ? ᱦᱟᱺᱰᱤ ᱫᱚ ᱛᱮᱦᱮᱧ ᱱᱚᱣᱟ ᱠᱷᱟᱹᱛᱤᱨ ᱟᱵᱚ ᱵᱚ ᱵᱚᱱᱫᱚᱭᱮᱫᱼᱟ ᱡᱮ ᱦᱟᱺᱰᱤ ᱫᱚ ᱢᱤᱫᱴᱟᱝ ᱱᱤᱥᱟᱹ ᱠᱟᱱᱟ᱾ ᱟᱨ ᱱᱚᱣᱟ ᱱᱤᱥᱟᱹ ᱫᱚ ᱚᱠᱚᱭ ᱦᱚᱸ ᱡᱚᱵᱚᱨ ᱡᱩᱥᱛᱤ ᱵᱟᱵᱚᱱ ᱵᱚᱱᱫᱚᱭᱮᱫ ᱠᱚᱣᱟ᱾ ᱟᱵᱚ ᱟᱹᱫᱤᱵᱟᱹᱥᱤ ᱥᱮᱸᱜᱮᱞ ᱚᱵᱷᱤᱡᱟᱱ ᱥᱟᱞᱠᱷᱟᱱ ᱢᱩᱨᱢᱩ ᱥᱮᱫ ᱠᱷᱚᱱ ᱫᱚ ᱟᱵᱚ ᱥᱚᱢᱟᱡᱽ ᱨᱮ ᱥᱩᱠ ᱥᱟᱱᱛᱤ ᱞᱟᱹᱜᱤᱫ ᱛᱮᱦᱮᱧ ᱵᱚ ᱯᱨᱚᱪᱟᱨᱮᱜᱼᱟ᱾ ᱪᱮᱫᱟᱜ ᱱᱚᱣᱟ ᱦᱟᱺᱰᱤ ᱦᱚᱸ ᱢᱤᱫᱴᱟᱝ ᱱᱤᱥᱟᱹ ᱠᱟᱱᱛᱮ ᱱᱚᱣᱟ ᱧᱩ ᱵᱩᱞ ᱠᱟᱛᱮ ᱦᱚᱸ ᱟᱭᱳᱼᱵᱟᱵᱟ ᱵᱚᱭᱦᱟ ᱢᱤᱥᱨᱟ ᱛᱟᱞᱟᱨᱮ ᱵᱟᱝ ᱪᱤᱱᱦᱟᱹᱯ ᱦᱩᱭᱩᱜ ᱠᱟᱱᱟ, ᱵᱟᱵᱚᱱ ᱪᱤᱱᱦᱟᱹᱣ ᱫᱟᱲᱮᱭᱟᱠᱚ ᱠᱟᱱᱟ, ᱫᱟᱞ ᱫᱟᱯᱟᱢ ᱛᱟᱯᱟᱢ ᱮᱠᱥᱤᱰᱮᱱᱴ ᱜᱚᱯᱚᱡ ᱦᱚᱸ ᱦᱩᱭᱩᱜ ᱠᱟᱱᱟ᱾ ᱚᱱᱟᱛᱮ ᱱᱚᱣᱟ ᱱᱤᱥᱟᱹ ᱠᱟᱱᱟ, ᱵᱟᱹᱲᱤᱡ ᱜᱮᱭᱟ, ᱵᱟᱹᱲᱤᱡᱟᱜ ᱫᱚ ᱛᱮᱦᱮᱧ ᱥᱟᱦᱟ ᱛᱮᱜᱮ ᱦᱩᱭᱩᱜᱼᱟ᱾ ᱟᱹᱫᱤᱵᱟᱹᱥᱤ ᱥᱮᱸᱜᱮᱞ ᱚᱵᱷᱤᱡᱟᱱ ᱫᱚ ᱱᱚᱣᱟ ᱦᱚᱸᱭ ᱯᱨᱚᱪᱟᱨᱮᱜᱼᱟ ᱡᱮ ᱱᱤᱛᱚᱜ ᱫᱚ ᱢᱟᱨᱮ ᱩᱭᱦᱟᱹᱨ ᱢᱟᱨᱮ ᱰᱟᱦᱟᱨ ᱫᱚᱵᱚ ᱵᱟᱹᱜᱤᱭᱟ, ᱵᱟᱹᱲᱤᱡᱟᱜ ᱫᱚᱵᱚ ᱥᱟᱦᱟᱭᱟ, ᱱᱟᱣᱟ ᱩᱭᱦᱟᱹᱨ ᱱᱟᱣᱟ ᱰᱟᱦᱟᱨ ᱟᱵᱚ ᱵᱚ ᱟᱯᱱᱟᱨᱟ, ᱵᱮᱥᱟᱜ ᱥᱚᱢᱟᱡᱽ ᱨᱮᱵᱚ ᱫᱚᱦᱚᱭᱟ᱾ ᱟᱵᱚᱨᱮᱱ ᱜᱤᱫᱟᱹᱨ ᱯᱤᱫᱟᱹᱨ ᱦᱤᱡᱩᱜ ᱠᱟᱱ ᱡᱮᱱᱟᱨᱮᱥᱚᱱ ᱠᱚ ᱛᱟᱵᱚ ᱱᱟᱯᱟᱭ ᱠᱮᱴᱮᱡ ᱥᱩᱠ ᱥᱟᱱᱛᱤ ᱱᱟᱯᱟᱭ ᱪᱚᱨᱚᱠ ᱥᱚᱢᱟᱡᱽ ᱨᱮᱵᱚ ᱵᱟᱹᱜᱤ ᱦᱚᱴᱚ ᱟᱠᱚ ᱢᱟ᱾ ᱜᱚᱢᱠᱮ, ᱟᱹᱠᱷᱨᱤᱧ ᱦᱟᱺᱰᱤ ᱠᱷᱟᱱ ᱵᱟᱯᱮ ᱵᱚᱱᱫᱚᱭᱮᱫᱼᱟ, ᱪᱮᱫᱟᱜ ᱱᱚᱣᱟ ᱤᱫᱤ ᱠᱟᱛᱮ ᱪᱮᱫ ᱵᱮᱱ ᱞᱟᱹᱭᱟ? ᱟᱹᱠᱷᱨᱤᱧ ᱦᱟᱺᱰᱤ ᱫᱚ ᱛᱮᱦᱮᱧ ᱧᱮᱞ ᱵᱤᱱ, ᱱᱤᱛᱚᱜ ᱫᱚ ᱚᱱᱟ ᱟᱵᱚᱣᱟᱜ ᱦᱟᱺᱰᱤ ᱡᱟᱦᱟᱸ ᱠᱚ ᱢᱮᱱᱮᱫᱼᱟ ᱫᱷᱚᱨᱚᱢ ᱨᱮᱱᱟᱜ ᱦᱟᱺᱰᱤ ᱠᱟᱱᱟ, ᱢᱮᱱᱠᱷᱟᱱ ᱱᱚᱣᱟ ᱫᱚ ᱛᱮᱦᱮᱧ ᱞᱟᱡ ᱟᱨ ᱯᱚᱨᱤᱵᱟᱨ ᱞᱟᱹᱜᱤᱫ ᱛᱮᱦᱮᱧ ᱱᱚᱣᱟ ᱵᱤᱡᱽᱱᱮᱥ ᱵᱮᱯᱟᱨ ᱪᱟᱞᱟᱜ ᱠᱟᱱᱟ᱾ ᱢᱮᱱᱠᱷᱟᱱ ᱚᱱᱟ ᱫᱚ ᱛᱮᱦᱮᱧ ᱵᱚᱱᱫᱚ ᱫᱚ ᱟᱵᱚ ᱱᱚᱜᱼᱚᱭ ᱡᱮ ᱡᱟᱦᱟᱸ ᱵᱚᱱ ᱢᱮᱱᱮᱫᱼᱟ ᱡᱮ ᱥᱟᱢᱟᱡᱤᱠ ᱟᱨ ᱫᱷᱟᱨᱢᱤᱠ ᱠᱟᱹᱢᱤ ᱨᱮ ᱟᱵᱚ ᱦᱟᱺᱰᱤ ᱛᱮᱦᱮᱧ ᱵᱟᱵᱚᱱ ᱞᱟᱜᱟᱣᱟ, ᱢᱟᱱᱮ ᱫᱚ ᱥᱚᱢᱟᱡᱽ ᱨᱤᱱ ᱦᱚᱲ ᱡᱟᱦᱟᱸ ᱨᱮᱵᱚ ᱫᱩᱲᱩᱵ ᱠᱚᱜᱼᱟ, ᱟᱹᱛᱩ ᱢᱚᱬᱮ ᱦᱚᱲ, ᱚᱸᱰᱮ ᱫᱚ ᱛᱮᱦᱮᱧ ᱟᱵᱚ ᱦᱟᱺᱰᱤ ᱵᱟᱵᱚᱱ ᱞᱟᱜᱟᱣᱟ᱾ ᱱᱚᱣᱟ ᱦᱩᱭᱩᱜ ᱠᱟᱱᱟ ᱥᱩᱫᱷᱟᱹᱨᱚᱜ ᱨᱮᱱᱟᱜ ᱢᱚᱱᱛᱚᱨ, ᱢᱟᱱᱮ ᱵᱨᱮᱱ ᱨᱮ ᱛᱮᱦᱮᱧ ᱟᱵᱚ ᱦᱟᱺᱰᱤ ᱨᱮᱱᱟᱜ ᱱᱚᱣᱟ ᱥᱩᱫᱷᱟᱹᱨ ᱵᱚ ᱟᱹᱜᱩᱭᱮᱫᱼᱟ᱾ ᱱᱚᱣᱟ ᱛᱮᱦᱮᱧ ᱟᱵᱚ ᱵᱨᱮᱱ ᱨᱮᱵᱚ ᱥᱩᱫᱷᱟᱹᱨ ᱞᱮᱠᱷᱟᱱ ᱦᱟᱺᱰᱤ ᱟᱹᱠᱷᱨᱤᱧ ᱫᱚ ᱟᱡ ᱟᱡ ᱛᱮᱜᱮ ᱪᱟᱵᱟᱜᱼᱟ᱾ ᱱᱚᱣᱟ ᱜᱮ ᱛᱮᱦᱮᱧ ᱟᱵᱚ ᱵᱚ ᱢᱮᱱᱮᱜᱼᱟ ᱡᱮ ᱚᱥᱚᱞ ᱡᱟᱭᱜᱟ ᱨᱮ ᱛᱮᱦᱮᱧ ᱟᱵᱚ ᱡᱟᱦᱟᱸ ᱵᱚ ᱵᱮᱵᱷᱟᱨᱮᱜᱼᱟ ᱫᱷᱚᱨᱚᱢ ᱧᱩᱛᱩᱢ ᱛᱮ, ᱚᱱᱟ ᱫᱷᱚᱨᱚᱢ ᱨᱮᱱᱟᱜ ᱵᱟᱝ ᱠᱟᱱᱟ, ᱚᱸᱰᱮ ᱜᱮ ᱛᱮᱦᱮᱧ ᱟᱵᱚ ᱥᱩᱫᱷᱟᱹᱨ ᱦᱩᱭᱩᱜ ᱢᱟ᱾ ᱛᱮᱦᱮᱧ ᱚᱠᱚᱭ ᱵᱮᱠᱛᱤᱜᱚᱛ ᱵᱷᱟᱵᱽᱛᱮ ᱧᱩᱭᱟᱭ, ᱵᱩᱞᱩᱜᱼᱟᱭ, ᱚᱱᱟ ᱫᱚ ᱟᱡᱟᱜ ᱢᱟᱢᱞᱟ ᱠᱟᱱᱟ᱾ ᱢᱮᱱᱠᱷᱟᱱ ᱱᱚᱜᱼᱚᱭ ᱡᱮ ᱢᱟᱹᱡᱷᱤ ᱢᱚᱬᱮ ᱦᱚᱲ ᱡᱟᱣᱨᱟ ᱠᱟᱛᱮ ᱟᱵᱚ ᱵᱤᱦᱟ ᱵᱟᱯᱞᱟ ᱪᱷᱩᱛ ᱪᱷᱟᱹᱴᱭᱟᱹᱨ ᱵᱷᱟᱸᱰᱟᱱ ᱜᱚᱡ ᱜᱩᱨ ᱠᱟᱹᱢᱤ ᱨᱮ ᱡᱟᱦᱟᱸ ᱠᱩᱲᱟᱹᱭ ᱞᱮᱠᱟ ᱨᱩᱯ ᱛᱮ 12 ᱴᱩᱠᱩᱡ, 15 ᱴᱩᱠᱩᱡ, 20 ᱴᱩᱠᱩᱡ ᱟᱵᱚ ᱡᱟᱦᱟᱸ ᱠᱩᱲᱟᱹᱭ ᱵᱚ ᱦᱟᱛᱟᱣᱮᱜᱼᱟ, ᱱᱚᱣᱟ ᱡᱟᱭᱜᱟ ᱨᱮ ᱟᱹᱫᱤᱵᱟᱹᱥᱤ ᱥᱮᱸᱜᱮᱞ ᱚᱵᱷᱤᱡᱟᱱ ᱫᱚ ᱠᱩᱲᱟᱹᱭ ᱵᱟᱭ ᱦᱟᱛᱟᱣᱮᱜᱼᱟ᱾ ᱥᱮᱸᱜᱮᱞ ᱚᱵᱷᱤᱡᱟᱱ ᱨᱤᱱ ᱡᱟᱦᱟᱸᱭ ᱯᱚᱨᱤᱵᱟᱨᱟᱜ ᱥᱟᱢᱟᱡᱤᱠ ᱠᱚ ᱠᱟᱹᱢᱤᱭᱟ, ᱵᱤᱦᱟ ᱵᱟᱯᱞᱟ ᱪᱷᱩᱛ ᱪᱷᱟᱹᱴᱭᱟᱹᱨ ᱠᱚ ᱠᱟᱹᱢᱤᱭᱟ, ᱚᱸᱰᱮ ᱫᱚ ᱛᱮᱦᱮᱧ ᱦᱟᱺᱰᱤ ᱠᱩᱲᱟᱹᱭ ᱞᱮᱠᱟ ᱛᱮᱫᱚ ᱵᱟᱭ ᱵᱮᱵᱷᱟᱨᱮᱜᱼᱟ᱾ ᱟᱫᱚ ᱱᱚᱣᱟ ᱜᱮ ᱛᱮᱦᱮᱧ ᱟᱵᱚ ᱵᱚ ᱢᱮᱱᱮᱜᱼᱟ, ᱦᱟᱺᱰᱤ ᱫᱚ ᱵᱮᱠᱟᱨ ᱜᱮᱭᱟ, ᱯᱷᱟᱞᱛᱩ ᱜᱮᱭᱟ, ᱫᱷᱚᱨᱚᱢ ᱨᱮᱱᱟᱜ ᱫᱚ ᱵᱟᱝ ᱠᱟᱱᱟ᱾ ᱟᱹᱞᱤᱧᱟᱜ ᱧᱩᱛᱩᱢ ᱫᱚ ᱱᱟᱦᱟᱜ ᱵᱤᱡᱚᱭ ᱢᱟᱨᱰᱤ, ᱟᱹᱛᱩ ᱫᱩᱨᱠᱩᱴᱤᱭᱟᱹ᱾ ᱜᱚᱢᱠᱮ, ᱜᱷᱚᱴᱚᱱᱟ ᱪᱮᱫ ᱦᱩᱭ ᱟᱠᱟᱱᱟ? ᱱᱚᱰᱮ ᱟᱹᱵᱤᱱ ᱠᱚᱞᱮᱠᱴᱚᱨ ᱚᱯᱷᱤᱥ ᱥᱟᱢᱟᱝ ᱨᱮᱵᱤᱱ ᱨᱟᱲᱟ ᱵᱤᱱ ᱫᱩᱲᱩᱵ ᱞᱮᱱᱟ, ᱪᱮᱫᱟᱜ? ᱜᱷᱚᱴᱚᱱᱟ ᱫᱚ ᱱᱚᱣᱟ ᱠᱟᱱᱟ ᱜᱚᱢᱠᱮ, ᱡᱮ ᱤᱧ ᱫᱟᱫᱟ ᱤᱡ ᱵᱟᱹᱦᱩ, ᱤᱧ ᱦᱤᱞᱤ ᱦᱚᱲ, ᱚᱠᱴᱳᱵᱚᱨ 23 ᱛᱟᱹᱨᱤᱠᱷ ᱦᱤᱞᱳᱜ ᱮ ᱵᱚᱸᱜᱟ ᱵᱩᱨᱩ ᱟᱠᱟᱱᱟ, 24 ᱛᱟᱹᱨᱤᱠᱷ ᱦᱤᱞᱳᱜ ᱢᱟᱱᱮ ᱞᱮ ᱩᱰᱩᱠᱮ ᱠᱟᱱ ᱛᱟᱦᱮᱸᱫ᱾ ᱟᱫᱚ ᱤᱱᱟᱹ ᱩᱰᱩᱠ ᱚᱠᱛᱚ ᱨᱮ ᱟᱹᱛᱩ ᱢᱚᱬᱮ ᱦᱚᱲ ᱠᱚ ᱵᱟᱠᱚ ᱩᱰᱩᱠ ᱦᱚᱪᱚᱣᱟᱜ ᱞᱮᱭᱟ, ᱢᱮᱱᱮᱜᱼᱟ ᱵᱟᱞᱮ ᱩᱰᱩᱠ ᱦᱚᱪᱚ ᱟᱯᱮᱭᱟ᱾ ᱟᱫᱚ ᱚᱱᱟ ᱤᱫᱤ ᱠᱟᱛᱮ ᱟᱫᱚ ᱟᱞᱮ ᱞᱮ ᱢᱮᱱ ᱠᱮᱜᱼᱟ, ᱟᱵᱚᱨᱮᱱ ᱜᱚᱢᱠᱮ ᱠᱚ ᱢᱮᱱᱟᱜ ᱠᱚᱜᱮᱭᱟ, ᱩᱱᱠᱩ ᱠᱚ ᱤᱧᱤᱧ ᱯᱷᱳᱱ ᱛᱤᱧ ᱞᱟᱹᱭ ᱟᱠᱟᱫ ᱠᱚᱣᱟ, ᱩᱱᱠᱩ ᱠᱚᱠᱚ ᱥᱮᱴᱮᱨ ᱟᱠᱟᱱᱟ᱾ ᱡᱚᱠᱷᱚᱱ ᱵᱟᱠᱚ ᱩᱰᱩᱠ ᱦᱚᱪᱚ ᱟᱞᱮ ᱠᱟᱱᱟ, ᱤᱱᱟᱹ ᱠᱷᱟᱱ 112 ᱛᱮ ᱯᱷᱳᱱ ᱦᱩᱭᱮᱱᱟ᱾ 112 ᱠᱷᱚᱱᱟᱜ ᱯᱷᱳᱱ ᱠᱟᱛᱮ ᱟᱫᱚ ᱟᱵᱚᱨᱮᱱ ᱡᱟᱦᱟᱸ ᱯᱩᱞᱤᱥ ᱯᱨᱚᱥᱟᱥᱚᱱ ᱠᱚ ᱥᱮᱴᱮᱨᱮᱱᱟ᱾ ᱚᱱᱟ ᱛᱟᱭᱚᱢ ᱯᱩᱞᱤᱥ ᱯᱨᱚᱥᱟᱥᱚᱱᱮ ᱢᱮᱱ ᱠᱮᱜᱼᱟ, "ᱢᱟ ᱛᱚᱵᱮ ᱟᱯᱮᱭᱤᱡ ᱢᱚᱲᱟ ᱩᱰᱩᱠᱮ ᱛᱟᱵᱚᱱ ᱯᱮ᱾" ᱟᱫᱚ ᱩᱰᱩᱠ ᱠᱟᱛᱮᱫ ᱞᱮ ᱤᱫᱤᱭᱮ ᱠᱟᱱ ᱛᱟᱦᱮᱸᱫ, ᱟᱛᱨᱟ ᱦᱚᱨ ᱨᱮᱠᱚ ᱮᱥᱮᱫ ᱠᱮᱫ ᱞᱮᱭᱟ᱾ ᱮᱥᱮᱫ ᱠᱮᱫ ᱞᱮᱠᱷᱟᱱ ᱠᱚ ᱚᱸᱰᱮ ᱴᱷᱤᱠ 11ᱴᱟ ᱨᱮᱞᱮ ᱩᱰᱩᱠ ᱠᱟᱱ ᱛᱟᱦᱮᱸᱫ, ᱛᱟᱦᱮᱸᱭᱮᱱᱟ ᱧᱤᱫᱟᱹ 9ᱴᱟ ᱫᱷᱟᱹᱵᱤᱡ᱾ ᱟᱫᱚ ᱚᱱᱠᱟ ᱜᱮ ᱛᱟᱨᱯᱚᱨᱮ ᱯᱩᱞᱤᱥ ᱯᱨᱚᱥᱟᱥᱚᱱ ᱠᱚ ᱟᱨᱦᱚᱸ IC ᱯᱷᱳᱱᱟᱫ ᱠᱚᱣᱟᱭ᱾ ᱯᱷᱳᱱ ᱠᱟᱛᱮᱫ ᱠᱚ ᱥᱮᱴᱮᱨᱮᱱᱟ ᱥᱟᱸᱜᱮ ᱫᱚᱞ ᱛᱮ᱾ ᱥᱟᱸᱜᱮ ᱫᱚᱞ ᱠᱚ ᱦᱮᱡ ᱮᱱ ᱠᱷᱟᱱ ᱫᱚ ᱟᱫᱚ ᱯᱩᱞᱤᱥ ᱯᱨᱚᱥᱟᱥᱚᱱᱮ ᱢᱮᱱᱮᱫᱼᱟ, "ᱪᱚᱞᱚ ᱟᱯᱮ ᱜᱚᱜᱮ ᱯᱮ ᱟᱨ ᱚᱠᱟ ᱨᱮᱯᱮ ᱤᱫᱤᱭᱮ ᱠᱟᱱᱟ ᱚᱸᱰᱮ ᱟᱯᱮ ᱡᱟᱭᱜᱟ ᱠᱚ ᱮᱢᱟᱭ ᱯᱮ᱾" ᱜᱚᱢᱠᱮ, ᱟᱵᱚ ᱥᱚᱢᱟᱡᱽ ᱞᱮᱠᱟᱛᱮ ᱡᱟᱦᱟᱸ ᱵᱟᱭ ᱠᱟᱛᱷᱟ ᱵᱚᱱ ᱢᱮᱱᱟᱜ ᱠᱟᱹᱢᱤ ᱦᱚᱨᱟ ᱚᱠᱟ ᱞᱮᱠᱟ ᱯᱮ ᱠᱚᱨᱟᱣ ᱠᱮᱫᱟ? ᱦᱚᱸ, ᱚᱱᱠᱟ ᱜᱮ ᱠᱚᱨᱟᱣ ᱠᱟᱱᱟ᱾ ᱟᱵᱚ ᱡᱮ ᱥᱚᱢᱟᱡᱽ ᱨᱮ ᱡᱮ ᱡᱟᱦᱟᱸ ᱞᱮᱠᱟ ᱚᱱᱟ ᱛᱚᱞ ᱛᱟᱦᱮᱱ ᱠᱚ, ᱵᱷᱟᱸᱰᱟᱱ ᱠᱚ, ᱠᱟᱹᱢᱤ ᱦᱚᱨᱟ ᱠᱚ, ᱚᱱᱟ ᱠᱚ ᱦᱩᱭᱱᱟ ᱪᱮ ᱵᱟᱭ ᱦᱩᱭ ᱠᱟᱱᱟ? ᱜᱚᱢᱠᱮ, ᱤᱱᱟᱹ ᱦᱤᱞᱳᱜ ᱫᱚ ᱠᱷᱟᱹᱞᱤ ᱵᱟᱭ ᱥᱩᱢᱩᱝ ᱜᱮ ᱦᱩᱭᱮᱱᱟ᱾ ᱛᱟᱨᱯᱚᱨᱮ ᱟᱞᱮ ᱞᱮ ᱪᱤᱱᱛᱟᱹ ᱩᱭᱦᱟᱹᱨ ᱵᱟᱲᱟ ᱠᱮᱜᱼᱟ ᱡᱮ ᱟᱵᱚ ᱠᱟᱹᱡ ᱱᱮᱰᱟ 10 ᱫᱤᱱ ᱠᱤ 9 ᱫᱤᱱ ᱵᱷᱤᱛᱨᱤ ᱨᱮ ᱟᱵᱚ ᱛᱮᱞᱢᱟᱦᱟᱱ ᱠᱚ, ᱵᱷᱟᱸᱰᱟᱱ ᱠᱚ ᱡᱚᱛᱚ ᱵᱚᱱ ᱩᱢᱩᱜᱼᱟ᱾ ᱟᱫᱚ ᱱᱚᱣᱟ ᱫᱚ ᱱᱚᱵᱷᱮᱢᱵᱚᱨ 11 ᱨᱮ ᱛᱟᱹᱨᱤᱠᱷ ᱦᱤᱞᱳᱜ ᱴᱷᱤᱠ ᱦᱩᱭᱮᱱᱟ᱾ ᱟᱵᱚᱨᱮᱱ ᱜᱚᱢᱠᱮ ᱠᱚ ᱠᱚ ᱥᱮᱴᱮᱨ ᱞᱮᱱ ᱜᱮᱭᱟ᱾ ᱥᱮᱴᱮᱨ ᱠᱟᱛᱮᱫ ᱚᱸᱰᱮ ᱟᱹᱛᱩ ᱢᱚᱬᱮ ᱦᱚᱲ ᱚᱸᱰᱮ ᱠᱩᱞᱦᱤ ᱨᱮᱠᱚ ᱮᱥᱮᱫ ᱠᱮᱫ ᱠᱚᱣᱟ, ᱛᱤᱨᱯᱟᱹᱞ ᱮᱥᱮᱫ ᱟᱴᱮᱫ ᱠᱟᱛᱮᱫ ᱠᱚ ᱫᱩᱲᱩᱵ ᱵᱟᱭᱮᱱᱟ᱾ ᱚᱸᱰᱮ ᱠᱷᱚᱱᱟᱜ ᱟᱨ ᱯᱩᱞᱤᱥ ᱯᱨᱚᱥᱟᱥᱚᱱ ᱠᱚᱦᱚᱸ ᱵᱟᱠᱚ ᱥᱮᱴᱮᱨ ᱦᱚᱪᱚᱣᱟᱫ ᱠᱚᱣᱟ, ᱟᱨ ᱟᱵᱚᱨᱮᱱ ᱡᱟᱦᱟᱸ ᱛᱤᱱᱟᱹᱜ ᱜᱚᱢᱠᱮ ᱠᱚ, ᱯᱮᱲᱟ ᱯᱨᱚᱵᱷᱩ ᱠᱚ ᱡᱟᱦᱟᱸ ᱛᱤᱱᱟᱹᱜ ᱞᱮ ᱱᱮᱣᱛᱟ ᱞᱮᱫ ᱠᱚᱣᱟ, ᱩᱱᱠᱩ ᱦᱚᱸ ᱵᱟᱠᱚ ᱥᱮᱱ ᱦᱚᱪᱚᱣᱟᱫ ᱠᱚᱣᱟ᱾ ᱟᱪᱪᱷᱟ ᱜᱚᱢᱠᱮ, ᱚᱸᱰᱮ ᱢᱤᱫᱴᱟᱝ ᱠᱷᱚᱵᱚᱨ ᱵᱷᱟᱭᱨᱟᱞᱚᱜ ᱠᱟᱱ ᱛᱟᱦᱮᱸᱫ ᱡᱮ ᱚᱸᱰᱮ ᱟᱯᱮ ᱟᱹᱛᱩ ᱨᱮ ᱡᱟᱦᱟᱸ ᱩᱱᱠᱩ ᱥᱮᱸᱜᱮᱞ ᱚᱵᱷᱤᱡᱟᱱ ᱠᱚ ᱪᱟᱞᱟᱣ ᱞᱮᱱᱟ, ᱩᱱᱠᱩ ᱥᱟᱹᱨᱤ ᱠᱚ ᱫᱟᱞᱮᱫ ᱠᱚ ᱛᱟᱦᱮᱸᱫ? ᱦᱚᱸ, ᱟᱫᱚ ᱜᱚᱢᱠᱮ, ᱱᱚᱣᱟ ᱟᱹᱰᱤ ᱵᱮᱥ ᱠᱟᱛᱷᱟ ᱵᱤᱱ ᱠᱩᱞᱤ ᱠᱮᱫ ᱞᱤᱧᱟ᱾ ᱟᱵᱚᱨᱮᱱ ᱥᱮᱸᱜᱮᱞ ᱚᱵᱷᱤᱡᱟᱱ ᱜᱚᱢᱠᱮ ᱱᱟᱨᱟᱱ ᱥᱟᱨᱮ ᱥᱮᱴᱮᱨ ᱞᱮᱱ ᱜᱮᱭᱟ᱾ ᱱᱟᱨᱟᱱ ᱥᱟᱨ ᱛᱮᱞᱤᱧ ᱫᱩᱲᱩᱵ ᱟᱠᱟᱱ ᱛᱟᱦᱮᱸᱫ ᱢᱤᱫ ᱴᱷᱮᱱ ᱥᱩᱨ ᱥᱩᱨ, ᱢᱤᱫᱴᱟᱝ ᱫᱟᱨᱮ ᱵᱩᱴᱟᱹ ᱥᱩᱨ ᱨᱮ᱾ ᱢᱤᱫᱴᱟᱝ ᱟᱡ ᱫᱚ ᱫᱷᱤᱨᱤ ᱪᱚᱴ ᱨᱮ ᱫᱩᱲᱩᱵ ᱟᱠᱟᱱᱟ, ᱤᱧ ᱫᱚ ᱫᱷᱤᱨᱤ ᱞᱟᱛᱟᱨ ᱨᱤᱧ ᱫᱩᱲᱩᱵ ᱟᱠᱟᱱᱟ᱾ ᱟᱫᱚ ᱠᱩᱲᱤ ᱦᱚᱯᱚᱱ ᱡᱟᱦᱟᱸ ᱛᱤᱱᱟᱹᱜ ᱫᱩᱨᱠᱩᱴᱤᱭᱟᱹ ᱨᱤᱱ ᱠᱚ ᱥᱮᱱ ᱮᱱᱟ, ᱯᱟᱱᱛᱮ ᱠᱟᱱᱟ ᱠᱚ ᱱᱟᱨᱟᱱ, ᱚᱠᱟᱨᱮ ᱢᱮᱱᱟᱭᱟ, ᱚᱠᱟᱨᱮ ᱢᱮᱱᱟᱭᱟ, ᱧᱟᱢ ᱛᱮᱫ ᱞᱮ ᱧᱟᱢᱮ ᱢᱟ, ᱫᱟᱞᱮᱭᱟᱞᱮ, ᱛᱚᱞᱮᱭᱟᱞᱮ, ᱡᱚᱱᱚᱜ ᱢᱩᱴᱠᱤ ᱛᱮᱞᱮ ᱫᱟᱞᱮᱭᱟ᱾ ᱟᱫᱚ ᱚᱸᱰᱮ ᱞᱤᱧ ᱫᱩᱲᱩᱵ ᱟᱠᱟᱱ ᱠᱷᱟᱱ ᱱᱟᱨᱟᱱ ᱥᱟᱨ ᱮᱯᱞᱤᱠᱮᱥᱚᱱᱮ ᱚᱞᱮᱫ ᱛᱟᱦᱮᱸᱫ, ᱟᱹᱞᱤᱧ ᱞᱤᱧ ᱫᱩᱲᱩᱵ ᱟᱠᱟᱱᱟ᱾ ᱤᱱᱟᱹ ᱛᱟᱭᱚᱢ, ᱤᱱᱟᱹ ᱢᱟᱲᱟᱝ ᱨᱮ ᱠᱩᱲᱤ ᱠᱚ ᱥᱮᱴᱮᱨᱮᱱᱟ᱾ ᱥᱮᱴᱮᱨ ᱠᱟᱛᱮ ᱠᱚ ᱢᱮᱱᱟ, "ᱦᱟᱹᱱᱤ ᱦᱟᱸᱰᱮ ᱢᱮᱱᱟᱭᱟ", ᱟᱫᱚ ᱠᱚ ᱛᱚᱞ ᱠᱮᱫᱮᱭᱟ᱾ ᱱᱟᱛᱮ ᱜᱮ ᱯᱩᱨᱩᱵ ᱥᱮᱫ, ᱯᱚᱥᱪᱤᱢ, ᱩᱛᱛᱚᱨ ᱥᱮᱫ ᱮ ᱥᱟᱢᱟᱝ ᱠᱟᱜᱼᱟ ᱞᱤᱧ ᱵᱟᱱᱟ ᱦᱚᱲ᱾ ᱟᱨ ᱢᱤᱫᱴᱟᱝ ᱠᱚᱲᱟ ᱦᱚᱯᱚᱱ ᱫᱚ ᱤᱧᱟᱹᱜ ᱫᱮᱭᱟ ᱥᱮᱫ ᱛᱮ ᱟᱹᱪᱩᱨ ᱠᱟᱛᱮ ᱱᱚᱝᱠᱟ ᱠᱚ ᱛᱚᱞ ᱠᱮᱫᱮᱭᱟ᱾ ᱛᱚᱞ ᱠᱮᱫᱮ ᱠᱷᱟᱱ ᱠᱚ ᱩᱱᱤ ᱢᱤᱫᱴᱟᱝ ᱠᱚᱲᱟ ᱫᱚᱭ ᱫᱟᱞ ᱠᱮᱫᱮᱭᱟ, ᱛᱚᱠᱠᱟᱨᱮ ᱱᱚᱣᱟ ᱡᱟᱭᱜᱟ ᱨᱮ ᱫᱟᱞ ᱠᱟᱫᱮᱭᱟᱭ᱾ ᱟᱨ ᱠᱩᱲᱤ ᱠᱚ ᱥᱟᱵ ᱠᱮᱫᱮᱭᱟ, ᱛᱚᱞ ᱠᱮᱫᱮᱭᱟ ᱠᱚ, ᱛᱚᱞ ᱠᱟᱛᱮ ᱠᱚ ᱤᱫᱤ ᱠᱮᱫᱮᱭᱟ ᱠᱩᱞᱦᱤ ᱥᱮᱫ ᱠᱚ ᱴᱷᱮᱞᱟᱣ ᱤᱫᱤ ᱠᱮᱫᱮᱭᱟ᱾ ᱢᱤᱫ ᱞᱮᱠᱟᱛᱮ ᱯᱩᱞᱤᱥ ᱵᱟᱠᱚ ᱛᱟᱦᱮᱸ ᱠᱷᱟᱱ ᱜᱚᱡ ᱦᱚᱴᱚ ᱠᱟᱜ ᱢᱮᱭᱟ, ᱚᱱᱟ ᱠᱚᱫᱚ ᱵᱟᱝ ᱵᱩᱡᱷᱟᱹᱜ ᱠᱟᱱᱟ᱾ ᱜᱚᱢᱠᱮ, ᱯᱩᱞᱤᱥ ᱡᱩᱫᱤ ᱵᱟᱠᱚ ᱛᱟᱦᱮᱸ ᱠᱚᱜᱼᱟ, ᱮᱱᱠᱷᱟᱱ ᱫᱟᱞ ᱦᱚᱸ ᱟᱹᱰᱤ ᱡᱳᱨ ᱠᱚ ᱫᱟᱞ ᱠᱮᱭᱟ᱾ ᱟᱨ ᱛᱚᱞ ᱢᱟᱠᱚ ᱛᱚᱞ ᱴᱷᱤᱠ ᱠᱟᱫᱮ ᱜᱮᱭᱟ, ᱚᱱᱟᱛᱮ ᱫᱟᱞ ᱫᱟᱯᱟᱞ ᱦᱚᱸ ᱦᱩᱭ ᱟᱠᱟᱱ ᱜᱮᱭᱟ᱾ ᱟᱡ ᱪᱮᱛᱟᱱ ᱨᱮ ᱵᱚᱦᱚᱜ ᱨᱮᱠᱚ ᱫᱟᱞ ᱟᱠᱟᱫᱮᱭᱟ, ᱢᱟᱱᱮ ᱱᱤᱭᱟᱹ᱾ ᱟᱨ ᱟᱡ ᱦᱚᱸᱭ ᱞᱟᱹᱭ ᱟᱠᱟᱫ ᱜᱮᱭᱟ ᱡᱮ ᱤᱧ ᱵᱚᱦᱚᱜ ᱨᱮ ᱢᱤᱫ ᱦᱚᱲᱮ ᱫᱟᱞ ᱟᱠᱟᱫᱤᱧᱟ᱾ ᱤᱭᱟᱹ ᱜᱚᱢᱠᱮ, ᱟᱹᱵᱤᱱ ᱱᱤᱛᱚᱜ ᱪᱮᱫ ᱵᱤᱱ ᱪᱟᱦᱟᱣᱮᱫᱼᱟ ᱱᱤᱛᱚᱜ? ᱟᱹᱞᱤᱧ ᱞᱤᱧ ᱪᱟᱦᱟᱣᱮᱫᱼᱟ ᱱᱤᱛᱚᱜ ᱫᱚ ᱪᱮᱫ ᱠᱷᱟᱹᱛᱤᱨ ᱟᱹᱛᱩ ᱦᱚᱲ 30 ᱜᱷᱚᱱᱴᱟ ᱢᱚᱲᱟ ᱠᱚ ᱟᱠᱚᱴ ᱟᱠᱟᱫᱮᱭᱟ, ᱱᱚᱣᱟ ᱨᱮᱱᱟᱜ ᱱᱟᱭ ᱞᱤᱧ ᱧᱟᱢ ᱢᱟ᱾ ᱟᱨ ᱱᱤᱛᱚᱜ ᱵᱚᱨᱛᱚᱢᱟᱱ ᱡᱟᱦᱟᱸ ᱛᱤᱱᱟᱹᱜ ᱦᱩᱞᱪᱩᱞ ᱦᱩᱭᱩᱜ ᱠᱟᱱᱟ, ᱰᱷᱮᱠᱚᱡ ᱨᱮᱱᱟᱜ ᱫᱟᱜ ᱵᱟᱠᱚ ᱧᱩ ᱦᱚᱪᱚᱣᱟᱞᱮ ᱠᱟᱱᱟ, ᱰᱟᱹᱝᱨᱤ ᱜᱩᱯᱤ ᱮᱴᱟᱜ ᱦᱚᱲᱟᱜ ᱡᱟᱭᱜᱟ ᱛᱮ ᱵᱟᱠᱚ ᱤᱫᱤ ᱦᱚᱪᱚᱣᱟᱞᱮ ᱠᱟᱱᱟ᱾ ᱟᱨ ᱱᱚᱜᱼᱚᱭ ᱦᱩᱲᱩ ᱛᱟᱵᱚᱱ ᱵᱤᱞᱤ ᱪᱟᱵᱟ ᱟᱠᱟᱱᱟ, ᱱᱚᱣᱟ ᱦᱩᱲᱩ ᱠᱚ ᱵᱟᱠᱚ ᱤᱨ ᱦᱚᱪᱚ ᱟᱠᱟᱫ ᱞᱮᱭᱟ᱾ ᱟᱪᱪᱷᱟ᱾ ᱚᱱᱟ ᱠᱚᱦᱚᱸ ᱵᱚᱱᱫ ᱜᱮ ᱢᱮᱱᱟᱜᱼᱟ ᱚᱱᱠᱟ ᱜᱮ᱾ ᱚᱱᱠᱟ ᱜᱮ᱾ ᱤᱱᱟᱹ ᱠᱷᱟᱱ ᱱᱤᱛᱚᱜ ᱡᱚᱢ ᱫᱚ ᱚᱠᱟᱨᱮ ᱫᱟᱜ ᱯᱮ ᱡᱚᱢ ᱧᱩᱭᱮᱫᱼᱟ ᱱᱤᱛᱚᱜ ᱫᱚ? ᱱᱤᱛᱚᱜ ᱫᱚ ᱦᱟᱱᱟ ᱮᱴᱟᱜ ᱥᱤᱢᱟᱹ ᱠᱷᱚᱱᱟᱜ ᱞᱮ ᱟᱹᱜᱩᱭᱮᱫᱼᱟ, ᱢᱟᱱᱜᱚᱲ ᱠᱚ ᱢᱮᱛᱟᱜᱼᱟ, ᱚᱸᱰᱮ ᱠᱷᱚᱱᱟᱜ ᱴᱤᱱ ᱛᱮᱞᱮ, ᱥᱟᱭᱠᱮᱞ ᱛᱮᱞᱮ ᱜᱚᱦᱟᱲ ᱟᱹᱜᱩᱭᱮᱫᱼᱟ ᱟᱨ ᱚᱱᱟ ᱫᱟᱜ ᱞᱮ ᱡᱚᱢ ᱧᱩᱭᱮᱫᱼᱟ, ᱚᱱᱟ ᱛᱮᱜᱮ ᱞᱮ ᱟᱹᱨᱩᱵᱚᱜ ᱠᱟᱱᱟ, ᱚᱱᱟ ᱜᱮ ᱰᱟᱹᱝᱨᱤ ᱢᱮᱨᱚᱢ ᱦᱚᱸ ᱫᱟᱜ ᱦᱚᱸᱞᱮ ᱮᱢᱟ ᱠᱚ ᱠᱟᱱᱟ᱾ ᱮᱴᱟᱜ ᱠᱷᱚᱱ ᱟᱹᱜᱩ ᱠᱟᱛᱮ ᱡᱟᱦᱟᱱᱟᱜ ᱠᱚ ᱚᱱᱠᱟ ᱫᱷᱚᱢᱚᱠ ᱪᱚᱢᱚᱠ ᱠᱚ ᱵᱟᱠᱚ ᱮᱢᱟ ᱵᱤᱱ ᱠᱟᱱᱟ? ᱮᱴᱟᱜ ᱠᱷᱚᱱᱟᱜ ᱟᱹᱜᱩ ᱠᱷᱟᱹᱛᱤᱨ ᱛᱮᱫᱚ ᱦᱟᱸᱜ ᱫᱷᱚᱢᱚᱠ ᱪᱚᱢᱚᱠ ᱫᱚ ᱵᱟᱠᱚ ᱮᱢ ᱠᱟᱣᱟᱫ ᱞᱮᱭᱟ, ᱠᱤᱱᱛᱩ ᱡᱟᱦᱟᱸ ᱟᱹᱛᱩ ᱨᱮ ᱠᱷᱚᱱᱟᱜ ᱞᱮ ᱟᱹᱜᱩᱭᱮᱫᱼᱟ, ᱴᱚᱞᱟ ᱠᱷᱚᱱᱟᱜ, ᱩᱱᱠᱩ ᱫᱚᱠᱚ ᱢᱟᱦᱛᱚ ᱠᱟᱱᱟ, ᱢᱟᱦᱛᱚ ᱴᱚᱞᱟ ᱨᱮ ᱢᱮᱱᱟᱜᱼᱟ᱾ ᱩᱱᱠᱩ ᱢᱟᱦᱛᱚ ᱠᱚ ᱢᱮᱛᱟ ᱟᱞᱮ ᱠᱟᱱᱟ, ᱢᱮᱛᱟ ᱠᱚ ᱠᱟᱱᱟ ᱠᱚ, "ᱫᱟᱜ ᱱᱩᱠᱩ ᱟᱞᱚᱯᱮ ᱮᱢᱟ ᱠᱚᱣᱟ, ᱱᱩᱠᱩ ᱩᱢ ᱵᱟᱠᱚ ᱩᱢ ᱠᱟᱱᱟ, ᱛᱮᱞ ᱢᱟᱦᱟᱱ ᱠᱚ ᱵᱟᱠᱚ ᱩᱢ ᱠᱟᱱᱟ, ᱟᱨ ᱱᱩᱠᱩ ᱟᱞᱚᱯᱮ ᱡᱚᱴᱮᱫ ᱦᱚᱪᱚ ᱟᱠᱚᱣᱟ, ᱱᱩᱠᱩ ᱫᱚ ᱚᱥᱤᱫᱷᱚ ᱜᱮᱭᱟ ᱠᱚ᱾" ᱟᱫᱚ ᱩᱱᱠᱩ ᱢᱟᱦᱛᱚ ᱠᱚ ᱢᱮᱱ ᱠᱮᱜᱼᱟ, "ᱱᱚᱣᱟ ᱫᱚ ᱥᱚᱨᱠᱟᱨᱤᱭᱟᱜ ᱠᱩᱸᱭ ᱠᱟᱱᱟ, ᱥᱚᱨᱠᱟᱨᱤ ᱞᱟ ᱟᱠᱟᱫᱼᱟᱭ, ᱟᱞᱮ ᱫᱚ ᱱᱚᱣᱟ ᱨᱮᱱᱟᱜ ᱫᱚ ᱩᱱᱠᱩ ᱫᱚ ᱵᱟᱞᱮ ᱢᱟᱱᱟ ᱫᱟᱲᱮᱭᱟᱠᱚᱣᱟ᱾" ᱱᱚᱣᱟ ᱠᱟᱛᱷᱟ ᱠᱚ ᱡᱚᱵᱟᱵ ᱠᱚ ᱮᱢ ᱟᱠᱟᱫ ᱠᱚᱣᱟ᱾ ᱴᱷᱤᱠ ᱜᱮᱭᱟ ᱜᱚᱢᱠᱮ᱾